ᱡᱚᱛᱚ ᱦᱚᱲ ᱟᱞᱮ ᱵᱟᱞᱮ ᱵᱩᱡᱷᱟᱹᱣ ᱫᱟᱲᱮᱭᱟᱜ ᱠᱟᱱᱟ ᱡᱮ ᱪᱮᱫ ᱠᱷᱟᱹᱛᱤᱨ ᱚᱸᱰᱮ ᱵᱮᱱᱟᱣᱮᱫᱼᱟ ᱥᱮ ᱜᱚᱵᱷᱢᱮᱱᱴ ᱪᱮᱫ ᱯᱨᱚᱡᱮᱠᱴ ᱮ ᱵᱮᱱᱟᱣᱮᱫᱼᱟ, ᱪᱮᱫ ᱠᱷᱟᱹᱛᱤᱨ ᱮ ᱵᱮᱱᱟᱣᱮᱫᱼᱟ ᱟᱞᱮᱭᱟᱜ ᱦᱟᱥᱟ ᱪᱮᱛᱟᱱ ᱨᱮ, ᱱᱚᱣᱟ ᱞᱟᱹᱜᱤᱫ ᱛᱮᱦᱮᱧ ᱚᱵᱷᱤᱡᱳᱜᱽ ᱯᱮ ᱦᱮᱡ ᱞᱮᱱᱟ? ᱦᱳᱭ, ᱦᱳᱭ᱾ ᱟᱪᱪᱷᱟ, ᱛᱮᱦᱮᱧ ᱜᱮ ᱯᱩᱭᱞᱩ ᱯᱮ ᱦᱮᱡ ᱞᱮᱱᱟ ᱥᱮ ᱱᱚᱣᱟ ᱢᱟᱲᱟᱝ ᱨᱮ ᱟᱨᱦᱚᱸ ᱯᱮ? ᱵᱟᱝᱟ, ᱱᱚᱣᱟ ᱢᱟᱲᱟᱝ ᱨᱮ ᱵᱟᱨ ᱯᱮ ᱫᱷᱟᱣ ᱞᱮ ᱦᱮᱡ ᱟᱠᱟᱱᱟᱞᱮ᱾ ᱩᱱ ᱡᱚᱦᱚᱜ ᱡᱟᱦᱳ ᱥᱟᱵ ᱠᱚᱞᱮᱠᱴᱚᱨ ᱥᱟᱞᱟᱜ ᱞᱮ ᱨᱚᱯᱚᱲ ᱞᱮᱱ ᱜᱮᱭᱟ, ᱩᱱ ᱡᱚᱦᱚᱜ ᱰᱤᱴᱮᱞᱥ ᱠᱟᱛᱷᱟ ᱵᱟᱭ ᱞᱟᱹᱭᱟᱫ ᱞᱮᱭᱟ᱾ ᱟᱪᱪᱷᱟ, ᱱᱚᱣᱟ ᱢᱟᱲᱟᱝ ᱨᱮ ᱛᱮᱦᱮᱧ ᱫᱩᱥᱨᱟ ᱞᱮ ᱦᱮᱡ ᱞᱮᱱᱟ᱾ ᱡᱮ ᱟᱯᱮᱭᱟᱜ ᱢᱚᱛᱞᱚᱵ ᱫᱚ ᱩᱱᱠᱩ ᱡᱟᱦᱟᱸ ᱯᱨᱚᱡᱮᱠᱴ ᱠᱚ ᱵᱮᱱᱟᱣ ᱞᱟᱹᱜᱤᱫ ᱜᱚᱵᱷᱢᱮᱱᱴ ᱯᱟᱦᱴᱟ ᱠᱷᱚᱱ ᱚᱱᱟ ᱟᱯᱮᱭᱟᱜ ᱮᱨᱤᱭᱟ ᱨᱮ, ᱦᱮᱸ, ᱚᱱᱟ ᱱᱟᱦᱟᱜ ᱯᱮ ᱵᱚᱱᱫ ᱦᱚᱪᱚᱭᱮᱫ ᱠᱚᱣᱟ? ᱦᱳᱭ, ᱵᱚᱱᱫ ᱦᱚᱪᱚ ᱠᱚ ᱞᱟᱹᱜᱤᱫ ᱟᱞᱮ ᱞᱮ ᱪᱷᱩᱴᱟᱹᱣ ᱟᱠᱟᱱᱟᱞᱮ᱾ ᱡᱮ ᱟᱯᱮᱭᱟᱜ ᱢᱮᱱ ᱫᱚ ᱟᱯᱮ ᱚᱱᱟ ᱡᱟᱭᱜᱟ ᱨᱮᱱᱟᱜ ᱴᱤᱠᱚᱴ ᱟᱯᱮ ᱢᱟᱲᱟᱝ ᱠᱚ ᱮᱢᱟ ᱯᱮ ᱢᱟ, ᱡᱚᱝᱜᱚᱞ ᱡᱚᱢᱤ ᱠᱚ, ᱦᱮᱸ, ᱛᱟᱯᱚᱨᱮ ᱡᱟᱦᱟᱱ ᱯᱨᱚᱡᱮᱠᱴ ᱠᱚ ᱵᱮᱱᱟᱣᱟ, ᱚᱱᱟ ᱢᱟᱲᱟᱝ ᱨᱮᱫᱚ ᱵᱟᱯᱮ ᱵᱮᱱᱟᱣ ᱦᱚᱪᱚᱣᱟᱜᱼᱟ᱾ ᱮᱱᱠᱷᱟᱱ ᱱᱤᱛᱚᱜ ᱩᱱᱤ ᱥᱚᱵ ᱠᱚᱞᱮᱠᱴᱚᱨ ᱪᱮᱫ ᱚᱱᱟ ᱵᱚᱱᱫ ᱦᱚᱪᱚ ᱠᱚ ᱞᱟᱹᱜᱤᱫ ᱮ ᱢᱮᱱ ᱠᱮᱜᱼᱟ ᱥᱮ ᱪᱮᱫ ᱮ ᱢᱮᱱ ᱠᱮᱜᱼᱟ? ᱥᱚᱵ ᱠᱚᱞᱮᱠᱴᱚᱨᱮ ᱢᱮᱱ ᱠᱮᱜᱼᱟ ᱡᱮ ᱯᱷᱚᱨᱮᱥᱴᱚᱨ ᱠᱚ, ᱩᱱᱠᱩᱧ ᱢᱟᱱᱟ ᱠᱚᱣᱟ, ᱢᱟᱲᱟᱝ ᱟᱹᱫᱤᱵᱟᱹᱥᱤ ᱠᱚᱣᱟᱜ ᱠᱟᱛᱷᱟ ᱵᱩᱡᱷᱟᱹᱣ ᱯᱮ, ᱛᱟᱯᱚᱨᱮ ᱱᱟ ᱟᱯᱮᱭᱟᱜ ᱡᱟᱦᱟᱸ ᱯᱨᱚᱡᱮᱠᱴ ᱯᱮ ᱵᱮᱱᱟᱣᱟ, ᱚᱱᱟ ᱵᱮᱱᱟᱣ ᱯᱮ, ᱚᱱᱟ ᱠᱟᱛᱷᱟᱭ ᱢᱮᱱ ᱟᱠᱟᱫ᱾ ᱟᱪᱪᱷᱟ, ᱟᱪᱪᱷᱟ, ᱱᱟᱯᱟᱭ, ᱱᱟᱯᱟᱭ᱾ ᱟᱯᱮ ᱚᱠᱟ ᱠᱷᱚᱱ ᱯᱮ ᱦᱮᱡ ᱞᱮᱱᱟ? ᱯᱩᱥᱴᱟᱹᱣ ᱥᱟᱺᱦᱤᱡ ᱚᱠᱟ ᱯᱚᱧᱪᱟᱭᱮᱛ, ᱚᱠᱟ ᱪᱮᱫ? ᱟᱞᱮ ᱞᱮ ᱦᱮᱡ ᱟᱠᱟᱱᱟ ᱯᱤᱴᱷᱟᱹᱦᱟᱛᱟ ᱯᱚᱧᱪᱟᱭᱮᱛ, ᱥᱟᱱᱩᱣᱟ ᱜᱟᱶ, ᱢᱚᱦᱚᱞᱵᱚᱱᱤ, ᱨᱟᱭᱠᱟᱲᱤᱭᱟ ᱴᱚᱞᱟ ᱠᱷᱚᱱ ᱞᱮ ᱦᱮᱡ ᱟᱠᱟᱱᱟ᱾ ᱟᱪᱪᱷᱟ, ᱦᱚᱸ, ᱴᱷᱤᱠ ᱜᱮᱭᱟ᱾ ᱪᱮᱫ ᱠᱷᱟᱹᱛᱤᱨ ᱟᱜᱼᱥᱟᱨ ᱥᱟᱵ ᱠᱟᱛᱮ ᱵᱤᱱ ᱦᱮᱡ ᱟᱠᱟᱱᱟ ᱱᱚᱰᱮ? ᱟᱹᱞᱤᱧ ᱞᱤᱧ ᱦᱮᱡ ᱟᱠᱟᱱᱟ, ᱟᱞᱮ ᱡᱚᱝᱜᱚᱞ ᱡᱚᱢᱤ ᱚᱫᱷᱤᱠᱟᱨ ᱵᱟᱠᱷᱨᱟ ᱡᱮᱛᱠᱤ ᱞᱮ ᱟᱞᱮ ᱞᱮ ᱚᱫᱷᱤᱠᱟᱨ ᱟᱠᱟᱫ, ᱚᱱᱟ ᱟᱹᱣᱨᱤ ᱠᱟᱹᱢᱤ ᱦᱩᱭᱩᱜ ᱵᱷᱳᱨ ᱱᱚᱣᱟ ᱵᱟᱞᱮ ᱟᱲᱟᱜᱟ᱾ ᱪᱮᱫ ᱵᱟᱯᱮ ᱟᱲᱟᱜᱟ? ᱫᱟᱨᱮ ᱠᱚ ᱨᱚᱦᱚᱭ ᱞᱟᱹᱜᱤᱫ ᱱᱩᱠᱩ ᱯᱷᱚᱨᱮᱥᱴ ᱰᱤᱯᱟᱨᱴᱢᱮᱱᱴ᱾